ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟ ᱤᱧ ᱱᱟᱯᱟᱭ ᱨᱮᱯᱮ ᱛᱟᱦᱮᱸ ᱠᱚᱜᱼᱟ᱾ ᱟᱨ ᱟᱵᱚᱱ ᱦᱚᱸ ᱱᱟᱦᱟᱜ ᱱᱟᱯᱟᱭ ᱨᱮᱜᱮ ᱢᱮᱱᱟᱜ ᱵᱚᱱᱟ᱾ ᱮ ᱵᱟᱝ, ᱚᱱᱟ ᱫᱟᱜ ᱫᱚ ᱟᱞᱚᱢ ᱧᱩᱭᱟ᱾ ᱦᱤᱡᱩᱜ ᱢᱮ, ᱞᱚᱞᱚ ᱟᱠᱟᱫᱟᱹᱧ, ᱚᱱᱟ ᱫᱟᱜ ᱧᱩᱭ ᱢᱮ᱾ ᱵᱟᱝᱟ, ᱵᱟᱝ᱾ ᱦᱤᱡᱩᱜ ᱢᱮ᱾ ᱦᱮᱸ, ᱫᱟᱜ ᱟᱹᱜᱩᱭ ᱪᱟᱞᱟᱣ ᱠᱟᱱᱟ ᱦᱟᱸᱰᱮ᱾ ᱦᱤᱡᱩᱜ ᱢᱮ, ᱦᱤᱡᱩᱜ ᱢᱮ᱾ ᱚᱱᱟ ᱫᱟᱜ ᱵᱟᱠᱚ ᱧᱩᱭᱟ, ᱡᱷᱟᱰᱟ ᱵᱟᱱᱛᱤ ᱠᱟᱱᱟ ᱯᱟᱨᱟ, ᱞᱚᱞᱚ ᱫᱟᱜ ᱠᱚ ᱧᱩᱭᱟ᱾ ᱦᱮᱸ? ᱞᱚᱞᱚ ᱫᱟᱜ, ᱜᱚᱨᱚᱢ ᱯᱟᱱᱤ ᱯᱤᱭᱳ, ᱥᱠᱩᱞ ᱨᱮ ᱵᱟᱠᱚ ᱢᱮᱛᱟ ᱯᱮ ᱠᱟᱱᱟ? ᱢᱟᱥᱮ ᱡᱚᱦᱟᱨ ᱧᱚᱜ ᱟᱠᱚ ᱢᱮ᱾ ᱪᱤᱠᱟ ᱟᱠᱟᱱᱟ? ᱪᱤᱠᱟ ᱟᱠᱟᱱᱟᱢ? ᱚᱱᱟ ᱠᱚᱦᱚᱸ᱾ ᱵᱤᱥᱠᱩᱴ ᱮᱢ ᱡᱚᱢᱮᱫ ᱫᱚ, ᱢᱟ, ᱡᱚᱦᱟᱨ ᱢᱮ᱾ ᱡᱚᱦᱟᱨ᱾ ᱡᱚᱦᱟᱨ ᱜᱮ ᱥᱟᱱᱟᱢ ᱠᱚ᱾ ᱤᱧ ᱜᱮ᱾ ᱤᱧ ᱜᱮ᱾ ᱪᱤᱞᱤ ᱢᱟᱹᱡᱷᱤ? ᱢᱟᱹᱡᱷᱤ᱾ ᱪᱤᱞᱤ ᱢᱟᱹᱡᱷᱤ ᱵᱟ? ᱪᱚᱱᱫᱨᱚ ᱢᱳᱦᱚᱱ ᱢᱟᱱᱥᱤᱝ ᱢᱟᱹᱡᱷᱤ᱾ ᱦᱳᱭ, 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 CM ᱢᱟᱹᱡᱷᱤ᱾ ᱫᱮ ᱫᱟᱜ ᱤᱧ ᱚᱰᱚᱠ ᱟᱢᱟ, ᱞᱚᱞᱚ ᱫᱟᱜ᱾ ᱵᱤᱥᱠᱩᱴ ᱮ ᱡᱚᱢᱮᱜᱼᱟ, ᱢᱟᱫᱟ ᱢᱟᱫᱟ ᱧᱚᱜᱚᱜ ᱠᱟᱱᱟᱭ᱾ ᱦᱟᱸᱰᱮ ᱱᱟᱰᱮ ᱮᱱᱟᱞᱮ ᱥᱮ᱾ ᱟᱨ ᱯᱟᱨᱟᱵᱽ ᱨᱮ ᱚᱲᱟᱜ ᱞᱤᱧ ᱪᱟᱞᱟᱣᱮᱱᱟ, ᱯᱟᱨᱟᱵᱽ ᱨᱮ ᱚᱲᱟᱜ ᱞᱤᱧ ᱪᱟᱞᱟᱣᱮᱱᱟ, ᱯᱷᱤᱨ ᱡᱟᱹᱯᱩᱫ ᱠᱮᱜᱼᱟᱭ, ᱟᱨᱦᱚᱸ ᱱᱚᱰᱮ ᱞᱤᱧ ᱦᱮᱡ ᱮᱱᱟ, ᱟᱨᱦᱚᱸ ᱚᱲᱟᱜ ᱞᱤᱧ ᱪᱟᱞᱟᱣ ᱞᱮᱱᱟ᱾ ᱢᱟᱸᱫᱟ ᱧᱚᱜᱚᱜ ᱠᱟᱱᱟ ᱠᱚ ᱜᱤᱫᱽᱨᱟᱹ, ᱦᱟᱸᱰᱮ ᱱᱟᱰᱮ ᱫᱟᱜ ᱧᱩ ᱛᱮ, ᱟᱨ ᱱᱤᱛᱚᱜ ᱫᱟᱜ ᱠᱚᱭ ᱧᱩ ᱨᱮᱜᱼᱟᱭ ᱥᱮ, ᱱᱟᱣᱟ ᱫᱟᱜ ᱠᱚᱛᱮ ᱯᱟᱞᱮ ᱢᱟᱸᱫᱟ ᱠᱟᱱᱟ᱾ ᱱᱚᱜᱼᱚᱭ ᱵᱟ, ᱛᱮᱦᱮᱧ ᱫᱚ ᱛᱟᱵᱚ ᱯᱩᱨᱟᱹ ᱡᱚᱨᱚᱭᱮᱱᱟ ᱚᱲᱟᱜ ᱠᱚ, ᱯᱩᱨᱟᱹᱭ ᱫᱟᱜ ᱠᱮᱜᱼᱟ ᱟᱞᱮ ᱥᱮᱱ ᱫᱚ᱾ ᱟᱫᱚ ᱵᱟᱹᱵᱩ ᱠᱚᱲᱟ ᱢᱤᱫᱴᱟᱝ ᱦᱚᱦᱚᱣᱟᱫᱮ ᱛᱟᱦᱮᱱ, ᱵᱟᱹᱵᱩ ᱟᱡ ᱠᱟᱠᱟ, ᱩᱱᱤᱜᱮ ᱫᱮᱡ ᱞᱮᱱᱟᱭ ᱛᱟᱦᱮᱱ ᱥᱟᱹᱲᱤᱢ᱾ ᱟᱫᱚ ᱠᱷᱟᱯᱨᱟ ᱠᱚᱭ ᱤᱭᱟᱹ, ᱨᱟᱹᱯᱩᱫᱟᱜ ᱠᱚᱭ ᱪᱮᱧᱡᱽ ᱵᱟᱲᱟ ᱧᱚᱜ ᱠᱮᱜᱼᱟ᱾ ᱛᱟᱵᱚ ᱨᱟᱠᱟᱵ ᱟᱠᱟᱫ ᱟᱞᱮ ᱵᱚᱨᱟ ᱠᱚ, ᱚᱱᱟ ᱠᱚᱨᱮ ᱡᱚᱨᱚᱜ ᱠᱟᱱᱟ᱾ ᱱᱚᱜᱼᱚ ᱱᱚᱛᱮᱱᱟᱜ ᱫᱚ ᱴᱷᱤᱠ ᱮᱱᱟ, ᱦᱟᱱᱛᱮᱱᱟᱜ ᱫᱚᱧ ᱫᱟᱞᱚᱵ ᱨᱩᱣᱟᱹᱲ ᱦᱚᱪᱚ ᱠᱮᱫᱟ᱾ ᱟᱨ ᱩᱱᱠᱤᱱ ᱟᱭᱳ ᱵᱟᱵᱟ ᱪᱮᱬᱮ ᱚᱸᱰᱮ ᱢᱮᱱᱟᱜ ᱠᱤᱱᱟ, ᱵᱤᱞᱤ ᱛᱟᱹᱠᱤᱱ ᱱᱚᱰᱮ ᱢᱮᱱᱟᱜ ᱫᱚᱦᱚ ᱟᱠᱟᱫᱼᱟ ᱠᱤᱱ᱾ ᱱᱚᱰᱮ ᱢᱤᱫᱴᱟᱜ ᱠᱤᱱ ᱵᱤᱞᱤ ᱟᱠᱟᱫᱼᱟ, ᱮᱱᱟᱝ ᱤᱧ ᱧᱮᱞ ᱞᱮᱫ ᱛᱟᱦᱮᱱᱟ᱾ ᱟᱫᱚ ᱡᱚᱴᱮᱫ ᱠᱷᱟᱱ ᱢᱮᱱᱟᱠᱚ ᱵᱟᱠᱚ ᱫᱩᱲᱩᱵᱼᱟ ᱚᱸᱰᱮ ᱫᱚ, ᱪᱷᱩᱣᱟᱹᱛᱚᱜ ᱛᱟᱠᱚᱣᱟ᱾ ᱟᱫᱚ ᱵᱟᱵᱚ ᱡᱚᱴᱮᱫ ᱵᱟᱲᱟᱭᱟ ᱱᱟᱦᱟᱜ, ᱪᱮᱛᱟᱱ ᱠᱷᱚᱱ ᱜᱮ ᱧᱮᱞ ᱞᱮᱫ ᱟᱹᱧ ᱛᱟᱦᱮᱱᱚᱜ᱾ ᱚᱱᱮ ᱛᱟᱨᱟ ᱛᱟᱨᱟ᱾ ᱱᱚᱜᱼᱚᱭ ᱛᱟᱨᱟ᱾ ᱦᱟᱯᱮ ᱱᱟᱦᱟᱜ ᱫᱮᱠᱷᱟᱣ ᱟᱢᱟᱹᱧ ᱵᱷᱤᱰᱤᱭᱳ ᱨᱮᱜᱮ᱾ ᱟᱨ ᱜᱷᱟᱸᱜᱽᱨᱟ ᱦᱚᱸ ᱥᱚᱠᱛᱚ ᱡᱚ ᱟᱠᱟᱱᱟ᱾ ᱟᱢ ᱫᱚ ᱵᱟᱢ ᱧᱮᱞ ᱧᱟᱢ ᱫᱟᱲᱮᱭᱟᱜ ᱫᱚ᱾ ᱠᱟᱱᱟᱭ ᱫᱮ ᱵᱟ᱾ ᱢᱮᱱᱮᱜᱼᱟᱭ, "ᱪᱤᱠᱟᱹᱭᱮᱜᱼᱟ ᱯᱮ ᱛᱟᱹᱧ ᱵᱤᱞᱤ?" ᱚᱪᱚᱜ ᱢᱮ ᱫᱤ᱾ ᱟᱹᱰᱤ ᱪᱮᱛᱟᱱ ᱛᱮᱠᱚ ᱩᱰᱟᱹᱜ ᱠᱟᱱᱟ ᱩᱱᱠᱩ ᱪᱮᱬᱮ᱾ ᱠᱮᱢᱨᱟ ᱨᱮᱦᱚᱸ ᱵᱟᱠᱚ ᱫᱷᱚᱨᱟᱜ ᱠᱟᱱᱟ᱾ ᱩᱰᱟᱹᱭᱱᱟ᱾ ᱛᱤᱥ ᱵᱚ ᱩᱛᱩ ᱧᱚᱜᱟ ᱱᱚᱣᱟ ᱠᱷᱟᱰᱟ? ᱢᱚᱴᱟ ᱢᱚᱴᱟᱜ ᱠᱟᱱᱟ, ᱤᱭᱟᱹᱜ ᱠᱟᱱᱟ, ᱵᱟᱦᱟᱜ ᱠᱟᱱᱟ᱾ ᱱᱤᱛᱚᱜ ᱫᱚ ᱥᱤᱵᱤᱞ ᱟᱠᱟᱱᱟ᱾ ᱪᱮ ᱫᱟᱜ ᱛᱮ ᱥᱟᱹᱵᱩᱨ ᱟᱠᱟᱱᱟ ᱯᱟᱪᱷᱮ᱾ ᱟᱨ ᱟᱨᱦᱚᱸ ᱵᱟᱦᱟᱜ ᱞᱟᱹᱜᱤᱫᱚᱜ᱾ ᱦᱮᱸ? ᱵᱟᱦᱟᱜ ᱞᱟᱹᱜᱤᱫᱚᱜ ᱱᱟᱦᱟᱜ ᱟᱨᱦᱚᱸ ᱜᱳᱞᱟᱯ, ᱜᱳᱞᱟᱯ ᱫᱟᱨᱮ ᱨᱮ ᱱᱚᱣᱟ ᱦᱤᱡᱩᱜ ᱠᱟᱱᱟ ᱱᱚᱛᱮ᱾ ᱠᱚᱸᱰᱷᱟ ᱟᱲᱟᱜ ᱠᱚ ᱛᱟᱦᱟᱯᱚ ᱥᱚᱠᱛᱚ ᱫᱟᱞᱟᱭ ᱫᱟᱞᱟᱭ ᱟᱠᱟᱱᱟ, ᱵᱚᱛᱚᱨ ᱛᱮ ᱵᱟᱹᱧ ᱡᱚᱢᱮᱜᱼᱟ ᱦᱟᱯᱮ᱾ ᱡᱟᱹᱯᱩᱫ ᱵᱚᱛᱚᱨ ᱛᱮ᱾ ᱟᱨ ᱱᱚᱜᱼᱚᱭ ᱠᱟᱹᱨᱩᱭᱞᱟ ᱠᱚ ᱱᱚᱛᱮ ᱨᱮ ᱵᱤᱞᱤᱜ ᱠᱟᱱᱟ ᱵᱷᱟᱹᱭ᱾ ᱢᱟᱱᱮ ᱜᱟᱯᱟ ᱫᱚ ᱨᱟᱯᱟᱜ ᱟᱛᱮᱫ ᱡᱚᱢ ᱦᱩᱭᱩᱜᱼᱟ᱾ ᱢᱟᱨᱟᱝ ᱢᱟᱨᱟᱝ ᱠᱟᱱᱟ᱾ ᱠᱚᱸᱰᱷᱟ ᱟᱲᱟᱜ ᱠᱚᱫᱚ ᱵᱟᱭ ᱡᱚᱢ ᱥᱟᱱᱟᱭᱮᱫ ᱢᱮᱭᱟ? ᱟᱫᱚ ᱱᱚᱛᱮ ᱨᱮᱠᱚ ᱡᱚ ᱟᱠᱟᱱᱟ᱾ ᱤᱧ ᱴᱷᱮᱱ ᱢᱮᱱᱟᱜᱼᱟ ᱵᱷᱩᱸᱰᱤ᱾ ᱦᱚᱞᱟᱧ ᱟᱹᱜᱩ ᱠᱟᱫᱟ᱾ ᱦᱳᱭ᱾ ᱚᱸᱰᱮ ᱡᱷᱤᱸᱜᱟᱹ ᱵᱟᱦᱟ ᱟᱠᱟᱱᱟ᱾ ᱡᱷᱤᱸᱜᱟᱹ ᱵᱟᱦᱟ ᱥᱮ ᱚᱸᱰᱮ ᱥᱤᱠᱲᱤᱡ ᱮ ᱜᱮᱨ ᱠᱤᱫᱤᱧᱟ᱾ ᱛᱚᱵᱮ ᱧᱮᱞ ᱯᱮ ᱛᱤᱱᱟᱹᱜ ᱜᱟᱱ ᱢᱟᱭᱟᱢ᱾ ᱱᱚᱣᱟ ᱠᱟᱹᱨᱩᱭᱞᱟᱹ ᱫᱚ ᱪᱤᱠᱟᱹᱜ ᱠᱟᱱᱟ? ᱵᱮᱢᱟᱨ ᱥᱟᱵ ᱠᱮᱫᱮᱭᱟ ᱡᱟᱹᱯᱩᱫ ᱨᱮ᱾ ᱯᱤᱴᱩ ᱯᱤᱴᱩᱜ ᱠᱟᱱᱟ᱾ ᱱᱚᱣᱟ ᱡᱟᱹᱯᱩᱫ ᱯᱚᱨᱮ ᱛᱟᱵᱚ ᱥᱤᱠᱲᱤᱡ ᱚᱱᱠᱟ ᱠᱚ ᱰᱷᱮᱨ ᱟᱠᱟᱱᱟ, ᱢᱟᱱᱮ ᱛᱤᱸᱜᱩ ᱛᱷᱤᱨ ᱪᱮ ᱫᱩᱲᱩᱵ ᱛᱷᱤᱨ ᱵᱟᱢ ᱫᱟᱲᱮᱭᱟᱜᱼᱟ, ᱢᱟᱱᱮ ᱢᱤᱫ ᱨᱟᱦᱟ ᱦᱤᱞᱟᱹᱣ ᱟᱠᱟ ᱛᱟᱦᱮᱱ ᱢᱮ, ᱵᱟᱠᱷᱟᱱ ᱠᱚ ᱜᱮᱨ ᱯᱚᱠᱟ ᱠᱟᱢᱟ ᱢᱟᱨᱟᱝ ᱢᱟᱨᱟᱝ ᱥᱤᱠᱲᱤᱡ᱾ ᱟᱨ ᱱᱤᱛᱚᱜ ᱛᱟᱵᱚ ᱚᱱᱟ ᱢᱮᱞᱮᱨᱤᱭᱟᱹ ᱠᱚ ᱱᱟᱦᱟᱜ ᱧᱟᱧᱟᱢᱟ᱾ ᱮᱵᱟᱨ ᱞᱚᱜᱚᱱᱚᱜ ᱢᱮᱥᱮ, ᱞᱚᱜᱚᱱ ᱡᱚᱢ ᱢᱮ᱾ ᱪᱮᱫ ᱞᱮᱠᱟ ᱠᱚ ᱞᱟᱴᱷᱟᱜ ᱠᱟᱱᱟ᱾ ᱵᱤᱱᱟᱹ ᱢᱚᱥᱟᱨᱤ ᱛᱮᱫᱚ ᱵᱟᱢ ᱛᱟᱦᱮᱸ ᱫᱟᱲᱮᱭᱟᱜᱼᱟ ᱫᱤᱱ ᱵᱮᱲᱟ ᱦᱚᱸ᱾ ᱟᱹᱵᱤᱱ ᱵᱟᱠᱚ ᱜᱮᱨᱮᱫ ᱵᱤᱱ? ᱡᱟᱦᱟᱸ ᱠᱚᱨᱮ᱾ ᱟᱨ ᱠᱚᱱᱴᱮᱱᱴ ᱠᱚᱦᱚᱸ ᱛᱟᱵᱚ ᱵᱟᱭ ᱧᱟᱢᱚᱜ ᱠᱟᱱᱟ, ᱚᱠᱟᱛᱮ ᱵᱟᱨᱦᱮᱢ ᱪᱟᱞᱟᱜᱼᱟ ᱡᱟᱹᱯᱩᱫ ᱨᱮ, ᱜᱤᱫᱽᱨᱟᱹ ᱢᱮᱥᱟ, ᱜᱤᱫᱽᱨᱟᱹ ᱦᱚᱸ ᱵᱮᱥ ᱵᱟᱝᱟ, ᱠᱷᱩᱜ ᱢᱟᱸᱫᱟ ᱧᱚᱜᱚᱜ ᱠᱟᱱᱟ᱾ ᱟᱫᱚ ᱚᱲᱟᱜ ᱨᱮᱱᱟᱜ ᱵᱷᱤᱰᱤᱭᱳ ᱠᱚᱜᱮ ᱵᱮᱱᱟᱣ ᱵᱟᱲᱟ ᱦᱩᱭᱩᱜ ᱠᱟᱱᱟ᱾ ᱱᱚᱜᱼᱚ ᱱᱚᱝᱠᱟ ᱵᱟᱹᱵᱩ ᱟᱡ ᱵᱟᱵᱟ ᱦᱚᱸ ᱵᱟᱭ ᱥᱚᱢᱚᱭᱚᱜ ᱠᱟᱱᱟ, ᱟᱡ ᱦᱚᱸ ᱜᱟᱯᱟ ᱢᱮᱭᱟᱝ ᱵᱟᱯᱞᱟ ᱚᱲᱟᱜ ᱢᱤᱫᱴᱮᱡ ᱮ ᱥᱟᱵ ᱟᱠᱟᱜᱼᱟ, ᱚᱸᱰᱮ ᱠᱚ ᱠᱟᱹᱢᱤ ᱵᱟᱲᱟᱭᱮᱫᱼᱟ ᱠᱚ᱾ ᱟᱨ ᱢᱟᱹᱞᱤᱠ ᱵᱟᱢ ᱛᱟᱦᱮᱱ ᱠᱷᱟᱱ ᱢᱟ ᱞᱮᱵᱚᱨ ᱦᱚᱸ ᱦᱮᱲᱮ ᱫᱷᱟᱨᱟ ᱜᱮᱠᱚ ᱠᱟᱹᱢᱤᱭᱟ, ᱟᱫᱚ ᱜᱚᱲᱚ ᱧᱚᱜ ᱟᱠᱚ ᱠᱟᱱᱟᱭ ᱟᱡ ᱦᱚᱸ᱾ ᱟᱨ ᱚᱱᱟᱛᱮ ᱱᱟᱜ ᱚᱠᱟ ᱛᱮᱦᱚᱸ ᱵᱟᱞᱮ ᱪᱟᱞᱟᱜ ᱠᱟᱱᱟ, ᱪᱮ ᱟᱡ ᱦᱚᱸ ᱵᱷᱤᱰᱤᱭᱳ ᱵᱟᱭ ᱵᱮᱱᱟᱣ ᱫᱟᱲᱮᱭᱟᱜ ᱠᱟᱱᱟ᱾ ᱟᱨ ᱡᱟᱹᱯᱩᱫ ᱨᱮ ᱡᱚᱢ ᱢᱩᱥᱠᱤᱞ ᱛᱮᱠᱚ ᱵᱮᱱᱟᱣᱮᱫᱼᱟ ᱱᱟᱦᱟᱜ, ᱢᱟᱫ ᱨᱮ ᱫᱮᱡ ᱦᱚᱸ ᱵᱟᱭ ᱜᱟᱱᱚᱜᱼᱟ, ᱟᱹᱰᱤ ᱠᱚᱥᱴᱚ ᱛᱮ ᱱᱟᱦᱟᱜ ᱠᱚ ᱵᱮᱱᱟᱣᱮᱫᱼᱟ᱾ ᱟᱨ ᱥᱟᱵ ᱴᱷᱤᱠ ᱟᱠᱟᱫᱼᱟ ᱠᱚ ᱵᱟᱯᱞᱟ ᱚᱲᱟᱜ, ᱟᱨ ᱵᱟᱯᱞᱟ ᱚᱲᱟᱜ ᱦᱚᱸ ᱥᱮᱴᱮᱨ ᱴᱷᱤᱠ ᱟᱠᱟᱱᱟ᱾ ᱪᱷᱟᱹᱛᱤᱠ ᱵᱟᱯᱞᱟ ᱠᱟᱱᱟ ᱥᱮ, ᱟᱨ ᱠᱮᱱᱥᱮᱞ ᱦᱚᱸ ᱵᱟᱠᱚ ᱠᱮᱱᱥᱮᱞᱮᱫᱼᱟ᱾ ᱟᱵᱚ ᱥᱟᱱᱛᱟᱲ ᱠᱚᱫᱚ ᱠᱚ ᱵᱚᱫᱚᱞ ᱵᱟᱲᱟ ᱜᱚᱫᱟ ᱰᱮᱴ ᱠᱚ, ᱚᱱᱠᱟ ᱫᱟᱜ ᱡᱟᱹᱯᱩᱫ ᱠᱚᱨᱮ ᱫᱚ᱾ ᱪᱷᱟᱹᱛᱤᱠ ᱠᱚᱫᱚ ᱵᱟᱠᱚ ᱵᱚᱫᱚᱞᱟ ᱯᱟᱞᱮ, ᱟᱫᱚ ᱚᱱᱟᱛᱮ ᱱᱟᱦᱟᱜ ᱵᱟᱯᱞᱟᱜ ᱜᱮᱭᱟ ᱠᱚ᱾ ᱟᱫᱚ ᱚᱱᱠᱟᱜᱮ ᱡᱟᱹᱯᱩᱫ ᱡᱟᱹᱯᱩᱫ ᱠᱚ ᱵᱮᱱᱟᱣᱮᱫᱼᱟ᱾ ᱛᱚ ᱴᱷᱤᱠ ᱜᱮᱭᱟ, ᱟᱨ ᱡᱟᱦᱟᱸ ᱛᱤᱱᱟᱹᱜ ᱨᱮᱦᱚᱸ ᱟᱨᱱᱤᱝ ᱢᱟ, ᱡᱟᱦᱟᱸ ᱛᱤᱱᱟᱹᱜ ᱨᱮᱦᱚᱸ 2-3 ᱴᱟᱠᱟ ᱯᱩᱭᱥᱟᱹ ᱵᱚ ᱧᱟᱢᱟ ᱢᱤᱫ ᱫᱤᱱ ᱨᱮ, ᱤᱱᱟᱹᱜᱮ ᱯᱩᱭᱥᱟᱹ ᱠᱚ ᱧᱟᱢᱚᱜ ᱠᱷᱟᱱ ᱫᱚ ᱛᱟᱵᱚ ᱵᱮᱱᱟᱣ ᱥᱟᱱᱟ ᱜᱮᱭᱟ, ᱤᱱᱴᱟᱨᱮᱥᱴ ᱦᱤᱡᱩᱜᱼᱟ᱾ ᱟᱨ ᱯᱩᱭᱥᱟᱹ ᱠᱚ ᱵᱟᱭ ᱦᱤᱡᱩᱜ ᱠᱷᱟᱱ ᱦᱩᱱᱟᱹᱝ ᱵᱟᱭ ᱵᱮᱱᱟᱣ ᱥᱟᱱᱟ᱾ ᱟᱫᱚ ᱚᱱᱮ ᱠᱤᱪᱷᱤ ᱚᱥᱩᱵᱤᱫᱷᱟ ᱛᱟᱦᱮᱸ ᱤᱫᱤ ᱛᱮ ᱠᱤᱪᱷᱩ ᱫᱤᱱ ᱫᱚ ᱱᱟᱦᱟᱜ ᱵᱟᱹᱞᱤᱧ ᱵᱮᱱᱟᱣᱮᱫ ᱛᱟᱦᱮᱸᱫ᱾ ᱟᱨᱦᱚᱸ ᱵᱮᱱᱟᱣ ᱦᱩᱭᱩᱜ ᱠᱟᱱᱟ, 2-3 ᱴᱟᱠᱟ ᱤᱱᱠᱚᱢᱚᱜ ᱠᱟᱱᱟ ᱡᱟᱦᱟᱸ ᱛᱤᱱᱟᱹᱜ ᱨᱮᱦᱚᱸ, ᱵᱩᱞᱩᱝ ᱥᱩᱱᱩᱢ ᱨᱮᱦᱚᱸ᱾ ᱟᱨ ᱦᱟᱯᱮ ᱥᱮ, ᱛᱷᱤᱨᱚᱜ ᱢᱮ᱾ ᱟᱨ ᱡᱟᱦᱟᱸ ᱛᱤᱱᱟᱹᱜ ᱨᱮᱦᱚᱸ ᱛᱟᱵᱚ ᱱᱤᱡᱚᱨᱟᱜ ᱯᱟᱣᱰᱟᱨ, ᱴᱤᱠᱞᱤ ᱠᱚ, ᱛᱷᱚᱱᱴᱟ ᱯᱟᱹᱞᱤᱥ ᱠᱚ, ᱨᱟᱢᱟ ᱯᱟᱹᱞᱤᱥ ᱠᱚ ᱠᱤᱨᱤᱧ ᱞᱟᱹᱜᱤᱫ ᱨᱮᱦᱚᱸ ᱯᱩᱭᱥᱟᱹ ᱦᱩᱭᱩᱜ ᱠᱟᱱᱟ᱾ ᱟᱫᱚ ᱯᱷᱳᱱ ᱠᱚ ᱤᱭᱩᱡᱮᱫ ᱜᱮᱭᱟ ᱵᱚ, ᱰᱟᱴᱟ ᱠᱚᱵᱚ ᱤᱭᱩᱡᱮᱫ ᱜᱮᱭᱟ, ᱚᱱᱟ ᱦᱤᱥᱟᱹᱵ ᱛᱮ ᱱᱟᱦᱟᱜ ᱟᱵᱚ ᱦᱚᱸ ᱠᱤᱪᱷᱩ ᱯᱷᱳᱱ ᱠᱷᱚᱱ ᱤᱱᱟᱹᱜ ᱯᱷᱟᱭᱫᱟ ᱵᱚ ᱩᱴᱷᱟᱹᱣ ᱫᱟᱲᱮᱭᱟᱜ ᱢᱟ, ᱚᱱᱟᱛᱮ ᱱᱟᱦᱟᱜ ᱢᱤᱫ ᱫᱷᱟᱣ ᱢᱤᱫ ᱫᱷᱟᱣ ᱫᱚ ᱠᱟᱛᱚᱨ ᱜᱮ ᱵᱩᱡᱷᱟᱹᱜᱼᱟ ᱵᱮᱱᱟᱣ ᱦᱚᱸ, ᱠᱚᱱᱴᱮᱱᱴ ᱠᱚ ᱵᱟᱭ ᱧᱟᱢᱚᱜ ᱠᱷᱟᱱ ᱟᱹᱲᱤᱥ ᱜᱮ ᱵᱩᱡᱷᱟᱹᱜᱼᱟ᱾ ᱟᱫᱚ ᱰᱮᱞᱤ ᱵᱞᱚᱜ ᱠᱟᱱᱟ ᱵᱚ, ᱰᱮᱞᱤ ᱡᱟᱦᱟᱸ ᱵᱚ ᱪᱤᱠᱟᱹᱭᱮᱫᱼᱟ ᱚᱱᱟ ᱠᱚᱜᱮ ᱵᱚ ᱫᱮᱠᱷᱟᱣᱟ᱾ ᱟᱨ ᱚᱠᱟ ᱦᱤᱞᱳᱜ ᱡᱚᱛᱚ ᱫᱤᱱ ᱢᱟ ᱥᱤᱵᱤᱞ ᱥᱤᱵᱤᱞ ᱢᱟ ᱵᱟᱵᱚ ᱩᱛᱩᱭᱟ, ᱵᱞᱚᱜ ᱦᱚᱸ ᱛᱟᱵᱚ ᱰᱮᱞᱤ ᱵᱞᱚᱜ ᱦᱚᱸ ᱚᱱᱠᱟ ᱜᱮ᱾ ᱟᱨ ᱚᱠᱟ ᱦᱤᱞᱳᱜ ᱪᱚ ᱵᱮᱥ ᱵᱷᱤᱰᱤᱭᱳ ᱦᱤᱡᱩᱜᱼᱟ, ᱚᱠᱟ ᱦᱤᱞᱳᱜ ᱪᱚ ᱩᱱᱟᱹᱜ ᱵᱮᱥ ᱵᱟᱝᱟ, ᱚᱱᱠᱟ ᱜᱮ ᱛᱟᱵᱚ ᱮᱰᱡᱟᱥᱴ ᱦᱩᱭᱩᱜᱼᱟ᱾ ᱟᱫᱚ ᱴᱷᱤᱠ ᱜᱮᱭᱟ, ᱪᱚᱞᱚ, ᱟᱯᱮᱭᱟᱜ ᱫᱩᱞᱟᱹᱲ ᱟᱹᱰᱤ ᱜᱟᱱ ᱢᱮᱱᱟᱜᱼᱟ ᱟᱹᱞᱤᱧ ᱥᱟᱶᱛᱮ, ᱱᱚᱝᱠᱟ ᱜᱮ ᱛᱟᱦᱮᱸ ᱠᱚᱜ ᱢᱟ᱾ ᱨᱮᱸᱜᱮᱡ ᱠᱤᱫᱤᱧᱟ ᱛᱟᱵᱚ ᱤᱧ ᱦᱚᱸ ᱵᱟᱹᱵᱩ ᱧᱮᱞᱛᱮ᱾ ᱮᱱᱟᱝ 11ᱴᱟ ᱞᱮᱠᱟ ᱫᱟᱠᱟ ᱞᱤᱧ ᱡᱚᱢ ᱞᱮᱜᱼᱟ, ᱪᱮᱫ ᱦᱚᱸ ᱵᱟᱹᱧ ᱡᱚᱢ ᱟᱠᱟᱜᱼᱟ᱾ ᱟᱫᱚ ᱠᱚᱢ ᱫᱷᱟᱨᱟ ᱟᱹᱬᱤᱡ ᱫᱟᱠᱟ ᱛᱟᱦᱮᱸ ᱠᱟᱱᱟ, ᱚᱱᱟᱜᱮ ᱠᱟᱹᱡ ᱥᱚᱲᱮ ᱧᱚᱜ ᱟᱛᱮ ᱞᱤᱧ ᱡᱚᱢᱟ᱾ ᱟᱨ ᱨᱮᱸᱜᱮᱡ ᱛᱮ ᱵᱟᱹᱧ ᱛᱟᱦᱮᱸ ᱫᱟᱲᱮᱭᱟᱜ ᱠᱟᱱᱟ ᱱᱤᱭᱟᱹ ᱵᱟᱨᱥᱤᱧ ᱛᱟᱵᱚ᱾ ᱫᱟᱠᱟ ᱥᱟᱨᱮᱡ ᱞᱮᱱᱟ᱾ ᱟᱨ ᱱᱚᱜᱼᱚᱭ ᱛᱟᱵᱚ ᱩᱛᱩ ᱢᱮᱱᱟᱜᱼᱟ ᱱᱟᱜ, ᱯᱚᱴᱚᱞ ᱟᱹᱲᱩ ᱩᱛᱩ, ᱟᱫᱚᱧ ᱞᱚᱞᱚ ᱧᱚᱜᱮᱜᱼᱟ᱾ ᱟᱨ ᱫᱷᱤᱱᱟᱹᱝ ᱫᱚ ᱱᱟᱜ ᱢᱟᱹᱰᱤ ᱫᱟᱠᱟ ᱜᱮᱞᱤᱧ ᱡᱚᱢᱟ᱾ ᱱᱚᱣᱟ ᱴᱩᱠᱩᱡ ᱫᱚ ᱛᱟᱵᱚ ᱞᱟᱛᱟᱨ ᱨᱤᱧ ᱫᱚᱦᱚ ᱠᱮᱜᱼᱟ, ᱱᱚᱰᱮ ᱡᱚᱨᱚᱭᱮᱱᱟ ᱥᱮ, ᱚᱱᱟᱛᱮ ᱱᱟᱜ ᱱᱚᱣᱟ ᱫᱚ ᱪᱮᱛᱟᱱ ᱨᱤᱧ ᱫᱚᱦᱚ ᱠᱟᱜᱼᱟ᱾ ᱜᱤᱫᱽᱨᱟᱹ ᱞᱮᱠᱟ ᱥᱚᱲᱮ ᱜᱩᱰᱜᱩᱰᱟᱹᱣ ᱦᱩᱭᱱᱟ᱾ ᱟᱨ ᱡᱚᱢᱮᱜᱼᱟ ᱞᱤᱧ, ᱵᱟᱹᱵᱩ ᱦᱚᱸ ᱜᱚᱲᱚᱣᱟᱹᱧ ᱠᱟᱱᱟᱭ᱾ ᱜᱚᱲᱚᱣᱟᱹᱧ ᱠᱟᱱᱟ ᱥᱮ? ᱡᱚᱢᱟᱞᱟᱝ᱾ ᱟᱹᱭᱩᱵ ᱞᱟᱝ ᱡᱚᱢᱟ ᱥᱮ ᱵᱟᱝ ᱫᱟᱠᱟ? ᱟᱹᱭᱩᱵ᱾ ᱱᱤᱛᱚᱝ ᱫᱚ ᱱᱟᱜ ᱛᱟᱵᱚ ᱟᱹᱭᱩᱵ ᱜᱚᱫ ᱟᱠᱟᱱᱟ, ᱵᱟᱹᱵᱩ ᱚᱞᱚᱜ ᱱᱟᱜ ᱫᱩᱲᱩᱵ ᱦᱩᱭ ᱟᱠᱟᱱᱟ ᱢᱤᱫ ᱰᱚᱸᱰᱮ᱾ ᱟᱨ ᱚᱞᱚᱜ ᱠᱟᱱ ᱛᱟᱹᱞᱤᱧᱟ ᱱᱚᱛᱮ ᱨᱮ᱾ ᱟᱨ ᱪᱮᱫ ᱞᱮᱠᱟ ᱞᱩᱜᱽᱲᱤ ᱠᱚᱞᱤᱧ ᱯᱩᱸᱡᱤ ᱟᱠᱟᱫᱼᱟ ᱵᱮᱰ ᱨᱮᱜᱮ, ᱨᱚᱦᱚᱲ ᱜᱮ ᱵᱟᱭ ᱨᱚᱦᱚᱲᱚᱜ ᱠᱟᱱᱟ, ᱵᱟᱡᱮ ᱜᱮ᱾ ᱵᱟᱡᱮ ᱜᱮ ᱪᱮ? ᱚᱞᱚᱜ ᱠᱟᱱ ᱛᱟᱹᱞᱤᱧᱟ᱾ 6ᱴᱟ ᱠᱷᱚᱱᱮ ᱚᱞᱚᱜ ᱠᱟᱱᱟ ᱟᱨ ᱢᱤᱫ ᱰᱚᱸᱰᱮ ᱠᱷᱚᱱᱟᱜ ᱮ ᱪᱷᱩᱴᱤᱜᱼᱟ ᱚᱞ ᱦᱩᱭ ᱞᱮᱠᱷᱟᱱ᱾ ᱪᱮᱫ ᱵᱟ ᱚᱞᱮᱜᱼᱟ ᱯᱮ? 1 2 ᱠᱚ ᱚᱞᱮᱜᱼᱟ, 1 2 ᱠᱚ ᱚᱞᱮᱜᱼᱟ᱾ ᱡᱟᱹᱯᱩᱫᱮᱫ ᱨᱮᱦᱚᱸ ᱛᱟᱵᱚ ᱩᱫᱽᱜᱟᱹᱨ ᱫᱚ ᱩᱫᱽᱜᱟᱹᱨ ᱠᱟᱱ ᱜᱮᱭᱟ, ᱨᱮᱭᱟᱲ ᱜᱮ ᱢᱚᱴᱷᱮ ᱵᱟᱭ ᱵᱩᱡᱷᱟᱹᱜ ᱠᱟᱱᱟ᱾ ᱟᱨ ᱯᱷᱮᱱ ᱞᱤᱧ ᱪᱟᱹᱞᱩ ᱟᱠᱟᱫᱼᱟ, ᱟᱹᱰᱤ ᱢᱩᱥᱠᱤᱞᱮᱢ ᱵᱩᱡᱷᱟᱹᱣᱟ᱾ ᱟᱨ ᱚᱞ ᱵᱷᱟᱜᱟᱣ ᱠᱟᱛᱮ ᱱᱟᱜ ᱫᱟᱠᱟ ᱠᱚ ᱡᱚᱢ ᱠᱟᱛᱮ ᱱᱟᱜ ᱟᱬᱜᱟᱛ ᱨᱮᱞᱤᱧ ᱡᱟᱹᱯᱤᱫ ᱡᱚᱝᱟ, ᱵᱟᱪᱮ? ᱟᱨ ᱥᱮᱛᱟᱜᱚᱜᱼᱟ ᱱᱟᱜ ᱟᱨ ᱥᱠᱩᱞ᱾ ᱟᱪᱪᱷᱟ, ᱠᱚ ᱡᱚᱢ ᱠᱮᱜᱼᱟ ᱞᱤᱧ ᱛᱟᱵᱚ ᱟᱹᱭᱩᱵ ᱫᱟᱠᱟ, ᱱᱤᱛᱚᱝ ᱫᱚ ᱡᱟᱹᱯᱤᱫ ᱡᱚᱝ ᱟᱹᱞᱤᱧ᱾ ᱵᱟᱹᱵᱩ ᱟᱡ ᱵᱟᱵᱟᱭ ᱵᱚᱞᱚ ᱛᱚᱨᱟ ᱧᱚᱜ ᱞᱮᱱᱟ ᱟᱨ ᱡᱚᱢᱟᱜ ᱠᱚᱭ ᱟᱹᱜᱩ ᱧᱚᱜᱟᱜ ᱞᱤᱧ ᱛᱟᱦᱮᱱᱟ, ᱚᱱᱟ ᱠᱚᱞᱤᱧ ᱡᱚᱢ ᱧᱚᱜ ᱠᱮᱜᱼᱟ᱾ ᱠᱚᱢ ᱠᱚᱢ ᱫᱟᱠᱟ ᱞᱤᱧ ᱡᱚᱢ ᱠᱮᱜᱼᱟ᱾ ᱱᱤᱛᱚᱜ ᱫᱚ ᱡᱟᱹᱯᱤᱫ᱾ ᱥᱟᱱᱟᱢ ᱠᱚ ᱥᱟᱹᱜᱩᱱ ᱧᱤᱫᱟᱹ, ᱟᱨᱦᱚᱸ ᱧᱟᱯᱟᱢᱟ ᱵᱟᱨ ᱢᱤᱫᱴᱟᱝ ᱵᱞᱚᱜ ᱨᱮ᱾ ᱛᱚ ᱱᱚᱜᱼᱚᱭ ᱱᱚᱝᱠᱟ ᱛᱟᱵᱚ, ᱚᱠᱟ ᱛᱮᱦᱚᱸ ᱪᱟᱞᱟᱣ ᱵᱟᱝ ᱦᱩᱭᱩᱜ ᱠᱟᱱᱟ, ᱟᱨ ᱡᱮᱥᱴ ᱦᱟᱛᱟᱲ ᱯᱮ ᱚᱲᱟᱜ ᱨᱮᱭᱟᱜ ᱵᱷᱤᱰᱤᱭᱳ ᱠᱚᱜᱮ᱾ ᱥᱟᱱᱟᱢ ᱠᱚ ᱱᱟᱯᱟᱭ ᱨᱮ ᱛᱟᱦᱮᱱ ᱯᱮ, ᱵᱟᱭ᱾